ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱱᱤᱛᱚᱜ ᱵᱟᱡᱟᱜ ᱠᱟᱱ ᱜᱮᱭᱟ ᱥᱮ 8:30 ᱜᱟᱱ ᱯᱟᱞᱮ ᱦᱩᱭᱩᱜ ᱠᱟᱱᱟ᱾ ᱟᱨ ᱛᱚ ᱤᱥᱤᱱ ᱠᱚᱫᱚ ᱦᱩᱭᱱᱟ ᱡᱚᱛᱚᱱᱟᱜ, ᱨᱩᱴᱤ ᱟᱨ ᱥᱚᱵᱽᱡᱤ ᱵᱮᱱᱟᱣ ᱠᱮᱫ, ᱫᱟᱠᱟ ᱯᱚᱨᱮ ᱛᱮ ᱤᱥᱤᱱ᱾ ᱟᱨ ᱯᱞᱟᱥ ᱛᱚ ᱡᱷᱟᱹᱲᱩ ᱯᱚᱪᱷᱟ ᱟᱨ ᱡᱷᱟᱹᱲᱩ ᱦᱩᱭᱩᱜᱼᱟ᱾ ᱛᱚ ᱚᱱᱟ ᱢᱟᱲᱟᱝ ᱛᱮ ᱢᱤᱫᱴᱤᱡ ᱠᱟᱹᱢᱤ ᱠᱚ ᱫᱟᱜ ᱯᱮᱨᱮᱡᱟᱹᱧ ᱪᱤᱠᱟᱹᱛᱮ ᱚᱱᱛᱮ᱾ ᱟᱨ ᱱᱩᱠᱤᱱ ᱠᱟᱹᱴᱤᱡ ᱦᱮᱞᱯ ᱦᱩᱭᱩᱜᱼᱟ᱾ ᱟᱨ ᱪᱚᱞᱚ ᱠᱟᱹᱴᱤᱡ ᱫᱟᱜ ᱯᱮᱨᱮᱡᱟᱹᱧ ᱟᱨ ᱯᱚᱨᱮᱛᱮ ᱠᱟᱹᱢᱤ ᱠᱚᱨᱟᱣ ᱥᱮ᱾ ᱛᱚ ᱱᱤᱛᱚᱜ 8ᱴᱟ ᱵᱟᱡᱟᱣ, ᱱᱚᱰᱮ ᱵᱨᱟᱥᱚᱜ ᱠᱟᱱᱟ, ᱛᱚ ᱵᱟᱝ ᱧᱮᱞᱚᱜ ᱠᱟᱱᱟ᱾ ᱛᱚ ᱱᱤᱛᱚᱜ ᱵᱨᱟᱥᱚᱜ ᱠᱟᱱᱟ᱾ ᱱᱤᱛᱚᱜ ᱮᱱᱟ ᱛᱮᱦᱮᱧ ᱞᱮᱴ ᱛᱮᱜᱮ ᱵᱮᱨᱮᱫ ᱟᱠᱟᱱᱟ᱾ ᱡᱚᱞᱫᱤ ᱵᱨᱟᱥᱚᱜ ᱢᱮ, ᱟᱨ ᱨᱩᱴᱤ ᱱᱟ ᱡᱚᱢ ᱪᱟᱵᱟᱭ᱾ ᱱᱤᱛᱚᱜ ᱫᱟᱜ ᱯᱮᱨᱮᱡ ᱠᱟᱛᱮ ᱨᱩᱴᱤ ᱡᱚᱢᱟᱹᱧ᱾ ᱦᱳᱭ ᱪᱮ? ᱮᱠᱴᱩ ᱵᱟᱝ ᱥᱟᱨᱮᱡ ᱢᱚᱡᱽ᱾ ᱯᱩᱨᱟᱹ ᱞᱮᱴ ᱛᱮ ᱵᱮᱨᱮᱫ ᱟᱠᱟᱱᱟ ᱛᱮᱦᱮᱧ ᱫᱚ᱾ ᱪᱚᱞᱚ ᱛᱚᱵᱮ ᱱᱤᱛᱚᱜ ᱯᱷᱟᱴᱟᱯᱷᱟᱴ ᱱᱚᱣᱟ ᱫᱟᱜ ᱯᱮᱨᱮᱡ ᱞᱟᱹᱜᱤᱫ᱾ ᱟᱨ ᱤᱧᱟᱹᱜ ᱠᱟᱹᱢᱤ ᱠᱚᱢᱟ ᱢᱮᱱᱟᱜ ᱜᱮᱭᱟ, ᱛᱚ ᱮᱠᱞᱟ ᱠᱷᱟᱱ ᱟᱭᱳ ᱦᱚᱸ ᱵᱟᱹᱱᱩᱜ ᱮᱭᱟ᱾ ᱚᱱᱟ ᱞᱟᱹᱜᱤᱫ ᱛᱩᱢ ᱡᱚᱞᱫᱤ ᱵᱨᱟᱥ ᱠᱚᱨᱚ᱾ ᱟᱨ ᱱᱤᱛᱚᱜ ᱡᱚᱛᱚᱱᱟᱜ ᱠᱟᱹᱢᱤ ᱠᱚ ᱪᱟᱵᱟᱭᱮᱱᱟ, ᱛᱚ ᱤᱧ ᱱᱤᱛᱚᱜ ᱱᱚᱜᱼᱚᱭ ᱱᱟᱥᱛᱟ ᱞᱟᱹᱜᱤᱫ ᱤᱧ᱾ ᱪᱚᱞᱚ ᱛᱚᱵᱮ ᱱᱤᱛᱚᱜ ᱱᱟᱥᱛᱟ ᱞᱟᱹᱜᱤᱫ ᱨᱩᱴᱤ ᱟᱨ ᱵᱟᱨᱵᱟᱴᱤ, ᱥᱚᱨᱤ, 11:30᱾ ᱪᱚᱞᱚ ᱛᱚᱵᱮ ᱱᱟᱥᱛᱟ ᱞᱟᱹᱜᱤᱫ ᱱᱤᱛᱚᱜ ᱟᱨ ᱯᱚᱨᱮ ᱛᱮ ᱱᱚᱜᱼᱚᱭ ᱪᱮᱫ ᱟᱹᱜᱩ ᱠᱟᱜᱼᱟ, ᱪᱮᱫ ᱠᱟᱱᱟ? ᱯᱟᱛᱷᱟᱨ᱾ ᱯᱟᱛᱷᱟᱨ ᱪᱤᱠᱟᱹᱭᱟᱢ ᱚᱱᱟ? ᱦᱮᱸ? ऐसे टूटेंगे। ᱫᱟᱠᱟ ᱟᱹᱣᱨᱤᱧ ᱪᱚᱸᱫᱟᱭᱟ, ᱛᱚ ᱱᱟᱥᱛᱟ ᱵᱟᱲᱟ ᱠᱟᱛᱮ ᱫᱟᱠᱟ ᱪᱚᱸᱫᱟ ᱦᱩᱭᱩᱜᱼᱟ᱾ ᱟᱨ ᱠᱟᱹᱢᱤ ᱟᱹᱰᱤ ᱜᱟᱱ ᱢᱮᱱᱟᱜ ᱜᱮᱭᱟ᱾ ᱯᱟᱨᱟᱵᱽ ᱪᱟᱵᱟ ᱠᱟᱛᱮ ᱦᱚᱸ ᱠᱟᱹᱢᱤ ᱢᱮᱱᱟᱜ ᱜᱮᱭᱟ᱾ ᱪᱚᱞᱚ ᱤᱧ ᱱᱟᱥᱛᱟ ᱞᱮᱱ ᱱᱤᱛᱚᱜ ᱱᱚᱜᱼᱚᱭ᱾ जल्दी खाओ, टुम टुम करो। टुम टुम मत करो। दाल करेंगे, टुम टुम करेगा तो दाल करेंगे, हम दाल करेंगे। ᱵᱚᱫᱢᱟᱥ᱾ ᱯᱷᱟᱭᱱᱟᱞᱤ ᱫᱚ ᱡᱚᱛᱚ ᱠᱟᱹᱢᱤ ᱪᱟᱵᱟ ᱠᱮᱜᱼᱟ ᱞᱤᱧ, ᱡᱚᱢ ᱵᱟᱲᱟ ᱠᱚ ᱦᱩᱭᱱᱟ, ᱡᱚᱢ ᱦᱩᱭᱱᱟ᱾ ᱟᱨ ᱪᱮᱫ ᱱᱤᱛᱚᱜ ᱵᱟᱹᱵᱩ ᱱᱚᱰᱮ ᱜᱤᱛᱤᱡ ᱟᱠᱟᱱᱟ, ᱡᱚᱢ ᱵᱟᱲᱟ ᱠᱟᱛᱮ᱾ ᱟᱨ ᱱᱚᱰᱮ ᱞᱩᱜᱽᱲᱤ ᱠᱚ ᱱᱤᱛᱚᱜ ᱥᱟᱢᱴᱟᱣ ᱞᱟᱹᱜᱤᱫ ᱥᱮ ᱟᱹᱜᱩ ᱵᱟᱲᱟ ᱠᱤᱧ᱾ ᱟᱨ ᱱᱤᱛᱚᱜ ᱪᱮᱫ ᱪᱤᱠᱟᱹᱧ? ᱪᱚᱞᱚ ᱧᱮᱞ ᱞᱟᱹᱜᱤᱫ ᱫᱮᱠᱷᱟᱣ ᱥᱮ᱾ ᱛᱚ ᱛᱮᱦᱮᱧ ᱛᱤᱱᱟᱹᱜ ᱜᱟᱱ ᱠᱟᱹᱢᱤ ᱤᱭᱟᱹ ᱟᱠᱟᱱᱟ, ᱟᱨ ᱠᱟᱹᱢᱤ ᱟᱹᱰᱤ ᱜᱟᱱ ᱜᱮ ᱵᱟᱹᱠᱤ ᱢᱮᱱᱟᱜ ᱜᱮᱭᱟ᱾ ᱧᱮᱞ ᱯᱚᱨᱮ ᱫᱮᱞᱟ ᱧᱮᱞ ᱵᱚ ᱵᱟᱦᱨᱮ ᱥᱮᱫ ᱨᱮ ᱥᱮ ᱛᱮᱦᱮᱧ ᱛᱤᱱᱟᱹᱜ ᱜᱟᱱ ᱠᱟᱹᱢᱤ ᱠᱚᱨᱟᱣ ᱟᱠᱟᱱᱟ, ᱦᱮᱸ ᱥᱮ᱾ ᱛᱚ ᱚᱱᱟᱜᱮ ᱫᱮᱞᱟ ᱧᱮᱞ ᱟᱵᱚᱱ ᱛᱤᱱᱟᱹᱜ ᱜᱟᱱ ᱠᱟᱹᱢᱤ᱾ ᱪᱚᱞᱚ, ᱪᱚᱞᱚ, ᱵᱟᱦᱨᱮ ᱞᱤᱧ ᱪᱟᱞᱟᱜᱼᱟ, ᱫᱮᱠᱷᱟᱣ ᱞᱤᱧ ᱥᱮ᱾ ᱛᱚ ᱛᱮᱦᱮᱧᱟᱜ ᱠᱟᱹᱢᱤ ᱪᱮᱫ ᱞᱮᱠᱟ ᱛᱟᱦᱮᱸ ᱠᱟᱱᱟ᱾ ᱪᱚᱞᱚ ᱛᱚᱵᱮ, ᱪᱚᱞᱚ᱾ ᱵᱟᱹᱵᱩ ᱵᱟᱝ ᱠᱟᱱᱟ᱾ ᱦᱟᱞᱮ ᱵᱟᱹᱴᱤ ᱡᱩᱞ ᱠᱟᱜ ᱯᱮ᱾ ᱥᱤᱧᱮᱜᱼᱟᱭ, ᱥᱤᱧ ᱠᱟᱜ ᱜᱮᱞᱮ ᱥᱟᱨᱟᱫᱤᱱ᱾ ᱟᱨ ᱱᱤᱛᱚᱜ ᱫᱚ ᱥᱤᱠᱲᱤᱡ ᱠᱚ ᱵᱚᱞᱚᱱᱟ ᱠᱚ᱾ ᱟᱨ ᱫᱚᱢᱮ ᱛᱚ ᱥᱮᱨᱮᱧ ᱠᱚ ᱵᱟᱡᱟᱜ ᱠᱟᱱ ᱜᱮᱭᱟ ᱥᱮ᱾ ᱛᱚ ᱱᱮᱜᱼᱮ ᱱᱤᱱᱟᱹᱜ ᱱᱚᱛᱮ ᱠᱚ ᱠᱟᱹᱢᱤ ᱦᱩᱭᱩᱜ ᱠᱟᱱᱟ ᱥᱮ᱾ ᱟᱨ ᱱᱚᱛᱮ ᱠᱚᱢᱟ ᱦᱩᱭᱮᱱ ᱜᱮᱭᱟ᱾ ᱟᱨ ᱛᱚᱵᱮ ᱱᱚᱛᱮ ᱦᱤᱡᱩᱜ ᱢᱮ᱾ ᱟᱨ ᱱᱚᱛᱮ ᱵᱮᱠ ᱥᱟᱭᱤᱰ ᱱᱚᱛᱮ ᱜᱟᱯᱟ ᱠᱚᱨᱟᱣ ᱠᱤᱱᱟ ᱥᱮ, ᱱᱚᱛᱮ ᱵᱟᱹᱠᱤ ᱢᱮᱱᱟᱜ ᱜᱮᱭᱟ᱾ ᱟᱨ ᱦᱟᱱᱛᱮ ᱡᱤᱞᱤᱧ ᱜᱮ, ᱱᱚᱛᱮ ᱟᱹᱰᱤ ᱤᱭᱟᱹ᱾ ᱱᱚᱣᱟ ᱵᱚ ᱟᱹᱰᱤ ᱪᱮᱦᱨᱟ ᱧᱮᱞᱚᱜ ᱠᱟᱱᱟ, ᱟᱨᱚ ᱫᱤᱱ ᱛᱮ ᱟᱹᱰᱤ ᱪᱮᱦᱨᱟ ᱱᱟᱜ ᱯᱷᱩᱴᱟᱹᱜᱼᱟ᱾ ᱱᱤᱛᱚᱜ ᱫᱚ ᱮᱦᱚᱵ ᱟᱠᱟᱱᱟ᱾ ᱟᱨ ᱩᱱᱤ ᱛᱟᱹᱨᱤᱡ ᱵᱟᱹᱵᱩ, ᱪᱤᱠᱟᱹᱭᱟᱢ ᱵᱟᱹᱵᱩ ᱚᱸᱰᱮ? ᱟᱢ ᱢᱟᱪᱷᱚᱨ ᱠᱟᱴᱨᱚ ᱢᱮᱱᱟᱭ᱾ ᱟᱨ ᱱᱤᱛᱚᱜ ᱵᱮᱲᱟ ᱥᱤᱠᱲᱤᱡ ᱫᱚᱢᱮ ᱠᱚ ᱜᱮᱨᱟ᱾ ᱟᱨ ᱱᱤᱛᱚᱜ ᱯᱷᱩᱨᱛᱤ ᱦᱤᱡᱩᱜ ᱠᱟᱱᱟᱭ᱾ ᱫᱟᱫᱟ ᱛᱮ ᱪᱮᱫ ᱞᱮᱠᱟ ᱦᱤᱡᱩᱜ ᱠᱟᱱᱟ ᱱᱩᱭ? ᱵᱚᱫᱢᱟᱥ ᱜᱤᱫᱽᱨᱟᱹ ᱛᱟᱞᱮ᱾ ᱱᱩᱭ ᱛᱟᱹᱨᱤᱡ ᱵᱚᱫᱢᱟᱥ ᱜᱤᱫᱽᱨᱟᱹ᱾ ᱮ ᱯᱷᱩᱨᱛᱤ, ᱟᱢ ᱥᱤᱠᱲᱤᱡ ᱵᱟᱠᱚ ᱜᱮᱨᱮᱫ ᱢᱮᱭᱟ? ᱟᱨ ᱚᱱᱟ ᱰᱟᱵ ᱠᱚ ᱠᱷᱟᱹᱲ ᱠᱟᱜᱼᱟ ᱱᱟᱜ ᱞᱮ ᱱᱤᱛᱚᱜ᱾ ᱵᱟᱠᱚ ᱜᱮᱨᱮᱫ ᱢᱮᱭᱟ? ᱪᱩᱯᱤ ᱞᱟᱹᱭᱮᱫᱼᱟᱭ᱾ ᱮ? ᱵᱟᱝ ᱜᱮᱨᱮᱫ ᱢᱮᱭᱟ ᱠᱚ? ᱵᱟᱠᱚ ᱜᱮᱨᱮᱫ ᱢᱮᱭᱟ? ᱦᱤᱡᱩᱜ, ᱦᱤᱡᱩᱜ᱾ ᱵᱟᱠᱚ ᱜᱮᱨᱮᱫ ᱢᱮᱭᱟ? ᱵᱚᱫᱢᱟᱥ ᱠᱟᱱᱟ᱾ ᱫᱟᱞᱮ, ᱫᱟᱞᱮ ᱞᱮᱱᱛᱮ᱾ ᱯᱩᱨᱟᱹ ᱥᱟᱨᱟᱫᱤᱱ ᱠᱷᱮᱞ ᱧᱟᱢᱟᱭ᱾ ᱠᱷᱮᱞ ᱧᱟᱢ ᱠᱟᱱᱟᱭ ᱱᱩᱭ᱾ ᱠᱷᱮᱞ ᱧᱟᱢ ᱠᱟᱱᱟᱭ᱾ ᱵᱟᱹᱵᱩ ᱱᱚᱰᱮ ᱢᱮᱱᱟᱭ, ᱠᱷᱮᱞ ᱧᱟᱢ ᱠᱟᱱᱟᱭ᱾ ᱥᱤᱠᱲᱤᱡ ᱟᱨ ᱫᱚᱢᱮ ᱠᱚ ᱜᱮᱨᱟ ᱠᱚ ᱱᱤᱛᱚᱜ ᱵᱮᱲᱟ᱾ ᱯᱩᱨᱛᱤ, ᱯᱩᱨᱛᱤ᱾ ᱩᱴ, ᱯᱩᱨᱛᱤ, ᱩᱴ, ᱩᱴ, ᱩᱴ᱾ ᱩᱴᱷᱟᱹᱣ᱾ ᱦᱚᱲ ᱛᱟᱦᱮᱱ ᱠᱟᱱᱟ ᱟᱡ ᱦᱚᱲ᱾ ᱦᱚᱲ ᱥᱟᱶᱛᱮ ᱟᱡ ᱦᱤᱡᱩᱜᱼᱟ᱾ ᱠᱷᱮᱞ ᱴᱷᱮᱸᱜᱟ ᱞᱮ ᱱᱚᱜᱼᱚᱭ ᱥᱩᱨ ᱟᱠᱟᱫ ᱞᱮ᱾ ᱠᱷᱮᱞ ᱧᱟᱢ ᱠᱟᱱ ᱛᱮ ᱥᱟᱨᱟᱫᱤᱱ᱾ ᱛᱤᱱ ᱛᱟᱹᱨᱤᱠᱷ? ᱦᱮᱸ? ᱵᱷᱟᱜᱟᱭᱮᱱ ᱜᱮ, ᱵᱟᱢ ᱫᱟᱲᱮᱭᱟᱜ ᱠᱟᱱᱟ, ᱟᱹᱰᱤ ᱵᱷᱟᱜᱟᱭᱮᱱ ᱜᱮ᱾ ᱵᱟᱨᱭᱟ ᱰᱟᱹᱝᱨᱤ ᱦᱮᱡ ᱟᱠᱟᱱᱟ ᱠᱤᱱ, ᱱᱚᱛᱮ ᱠᱤᱱ ᱦᱤᱡᱩᱜ, ᱜᱷᱟᱥ ᱡᱚᱢ ᱠᱤᱱ ᱦᱤᱡᱩᱜ ᱠᱟᱱᱟ᱾ ᱠᱤᱱ ᱛᱟᱹᱨᱤᱡ᱾ ᱠᱤᱱ ᱛᱟᱹᱨᱤᱡ ᱵᱟᱨᱭᱟ ᱰᱟᱹᱝᱨᱤ ᱠᱤᱱ᱾ भागेंगे। ᱟᱨ ᱱᱩᱭ ᱫᱟᱫᱟ ᱞᱟᱹᱜᱤᱫ ᱪᱟᱞᱟᱜ ᱠᱟᱱᱟᱭ᱾ ᱟᱞᱚ ᱪᱟᱞᱟᱜ ᱟᱢ ᱫᱤ, ᱨᱚᱜ ᱢᱮᱭᱟ ᱠᱤᱱ᱾ ᱨᱚᱜ ᱢᱮᱭᱟ ᱠᱤᱱ᱾ ᱦᱟᱱᱛᱮ ᱪᱟᱞᱟᱣᱮᱱᱟ ᱠᱤᱱ᱾ चला गया ना यार। ᱟᱞᱚ ᱫᱟᱞᱮᱢ, ᱟᱞᱚ ᱫᱟᱞᱮᱢ᱾ ᱟᱞᱚ ᱥᱮ᱾ ᱚᱱᱟ ᱨᱮᱜᱮ ᱠᱷᱮᱞ ᱧᱟᱢᱟᱭ ᱥᱮ᱾ ᱟᱢ ᱚᱱᱠᱟ ᱵᱟᱲᱟᱭ ᱫᱚ᱾ ᱵᱷᱩᱣᱟᱹ ᱠᱤᱱ ᱢᱮ, ᱵᱷᱩᱣᱟᱹ ᱠᱤᱱ ᱢᱮ᱾ ᱵᱟᱭ ᱵᱷᱩᱣᱟᱹ ᱠᱤᱱᱟ᱾ ᱵᱷᱩᱣᱟᱹ ᱠᱤᱱ ᱢᱮ᱾ ᱩᱱᱤ ᱯᱩᱛᱤ ᱧᱮᱞ, ᱟᱞᱚᱢ ᱪᱟᱞᱟᱜᱼᱟ, ᱥᱟᱵ ᱢᱮ ᱥᱮ᱾ ᱵᱩ ᱫᱚ ᱵᱟᱭ ᱵᱷᱩᱣᱟᱹ ᱠᱤᱱ ᱠᱟᱱᱟ᱾ ᱯᱩᱛᱤ ᱧᱮᱞᱮ ᱠᱟᱱᱟ ᱵᱚᱱ᱾ ᱟᱞᱚ ᱪᱟᱞᱟᱜ ᱢᱮ, ᱟᱞᱚ ᱪᱟᱞᱟᱜ, ᱟᱞᱚ ᱪᱟᱞᱟᱜ ᱢᱮ, ᱟᱢ ᱟᱞᱚ ᱪᱟᱞᱟᱜ ᱢᱮ ᱥᱮ᱾ ᱞᱟᱜᱟ ᱠᱤᱱᱟᱭ ᱥᱮ ᱵᱟᱝ ᱥᱮ? ᱞᱟᱜᱟ ᱠᱤᱱᱟᱭ᱾ ᱞᱟᱜᱟ ᱠᱤᱱᱟᱭ᱾ ᱟᱞᱚ ᱪᱟᱞᱟᱜ ᱢᱮ, ᱫᱤ ᱢᱮ, ᱟᱢ ᱟᱞᱚ ᱪᱟᱞᱟᱜ ᱢᱮ ᱵᱟᱹᱵᱩ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱠᱩᱫᱟᱹᱣ ᱢᱮᱭᱟ ᱰᱟᱹᱝᱨᱤ᱾ ᱦᱤᱡᱩᱜ ᱢᱮ᱾ ᱞᱟᱜᱟ ᱵᱟᱲᱟᱭ ᱜᱮ ᱛᱟᱞᱮ ᱯᱩᱛᱤ᱾ ᱢᱟᱲᱟᱝ ᱫᱚ ᱵᱷᱩᱜ ᱟᱠᱚ ᱛᱟᱦᱮᱸ, ᱱᱮᱛᱟᱨ ᱫᱚ ᱵᱟᱝ ᱵᱷᱩᱜ ᱟᱠᱚ ᱠᱟᱱᱟ᱾ ᱦᱤᱡᱩᱜ ᱢᱮ ᱟᱢ, ᱦᱤᱡᱩᱜ ᱢᱮ, ᱦᱤᱡᱩᱜ ᱢᱮ᱾ ᱟᱢ ᱵᱟᱢ ᱵᱚᱛᱚᱨᱚᱜ ᱠᱟᱱᱟ? ᱦᱮᱸ? ᱯᱩᱛᱤ ᱠᱚᱫᱚ ᱵᱚᱛᱚᱨᱟ, ᱩᱱᱠᱤᱱ ᱫᱚ ᱵᱟᱝ ᱵᱚᱛᱚᱨ ᱟᱹᱠᱤᱱ ᱠᱟᱱᱟᱭ᱾ ᱟᱹᱰᱤ ᱥᱟᱺᱜᱤᱧ ᱨᱮ ᱢᱮᱱᱟᱭᱟ ᱛᱟᱞᱮ᱾ ᱦᱤᱡᱩᱜ ᱢᱮ᱾ ᱟᱨ ᱚᱠᱟ ᱥᱮᱫ ᱪᱟᱞᱟᱣᱮᱱᱟᱭ? ᱱᱮᱛᱟᱨ ᱠᱷᱮᱞ ᱠᱟᱱᱟᱭ᱾ भैया साथ खेल हो रहा है। ᱢᱮᱱ ᱠᱤ ᱞᱟᱜᱟ ᱠᱮᱫᱮᱭᱟ, ᱞᱟᱜᱟ ᱠᱮᱫᱮᱭᱟ᱾ ᱦᱤᱡᱩᱜ ᱢᱮ ᱱᱚᱛᱮ, ᱫᱟᱹᱲᱟᱭ ᱱᱚᱛᱮ ᱫᱚ᱾ ᱫᱟᱞ ᱢᱮ ᱵᱟᱹᱵᱩ, ᱧᱮᱞ ᱢᱮ ᱢᱟᱱᱟ᱾ ᱟᱯᱮ ᱚᱠᱟ ᱥᱮᱫ ᱮᱢ ᱫᱟᱹᱲᱟ, ᱰᱟᱹᱝᱨᱤ ᱦᱤᱡᱩᱜ ᱠᱟᱱᱟ, ᱚᱠᱟ ᱥᱮᱫ ᱮᱢ ᱫᱟᱹᱲᱟ ᱢᱟᱱᱟ᱾ ᱯᱷᱩᱴᱟᱹ ᱠᱷᱮᱞ ᱠᱟᱱᱟ, ᱵᱟᱹᱵᱩ ᱚᱸᱰᱮ ᱢᱮᱱᱟᱭᱟ᱾ ᱵᱚᱛᱚᱨ ᱵᱟᱝ ᱵᱚᱛᱚᱨᱚᱜ ᱠᱟᱱᱟᱭ᱾ ᱛᱚ ᱪᱮᱫ? ᱵᱟᱹᱵᱩ ᱱᱚᱰᱮ ᱵᱟᱹᱵᱩ ᱢᱮᱱᱟᱭᱟ᱾ ᱞᱟᱜᱟᱭ ᱢᱮ, ᱞᱟᱜᱟᱭ ᱢᱮ᱾ ᱪᱚᱞᱚ ᱞᱟᱜᱟ ᱠᱤᱱ ᱢᱮ, ᱵᱟᱨᱭᱟ ᱦᱮᱡ ᱠᱟᱱᱟ ᱠᱤᱱ᱾ ᱢᱟ ᱱᱚᱛᱮ ᱦᱤᱡᱩᱜ ᱠᱟᱱᱟ, ᱢᱟ ᱱᱟᱦᱟᱜ᱾ ᱩᱱᱠᱤᱱ ᱵᱟᱨᱭᱟ ᱦᱮᱡ ᱠᱟᱱᱟ ᱠᱤᱱ᱾ ᱩᱱᱠᱤᱱ ᱰᱷᱮᱨ ᱜᱮᱭᱟ ᱠᱤᱱ, ᱩᱱᱠᱤᱱ ᱰᱟᱹᱝᱨᱤ ᱩᱱᱠᱤᱱ᱾ ᱪᱟᱞᱟᱣ ᱵᱟᱹᱠᱤᱱ ᱪᱟᱞᱟᱜ ᱠᱟᱱᱟ᱾ ᱟᱞᱮ ᱥᱮᱫ ᱨᱩᱣᱟᱹᱲᱚᱜ ᱠᱟᱱᱟ᱾ ᱞᱟᱜᱟ ᱠᱮᱫᱟᱭ ᱢᱤᱫᱴᱤᱡ ᱫᱚ᱾ ᱟᱨ ᱢᱤᱫᱴᱤᱡ ᱥᱟᱨᱮᱡ ᱠᱟᱱᱟ, ᱩᱱᱤ ᱫᱟᱹᱲ ᱠᱮᱜᱼᱟᱭ᱾ ᱫᱟᱹᱲ ᱠᱮᱜᱼᱟᱭ ᱵᱚᱛᱚᱨ ᱛᱮ, ᱩᱱᱤ ᱫᱟᱹᱲ ᱠᱮᱜᱼᱟᱭ᱾ ᱪᱟᱞᱟᱣᱮᱱᱟᱭ᱾ ᱚ, ᱟᱹᱰᱤ ᱥᱟᱺᱜᱤᱧ ᱪᱟᱞᱟᱣᱮᱱ ᱠᱤᱱ᱾ ᱵᱟᱹᱵᱩ ᱛᱟᱹᱠᱤᱱ᱾ ᱟᱨ ᱱᱚᱜᱼᱚᱭ ᱵᱩᱨᱟ ᱦᱮᱡ ᱮᱱᱟᱭ᱾ ᱫᱟᱠᱟ ᱡᱚᱢ ᱞᱟᱹᱜᱤᱫ᱾ क्या है, बुरा है, मिनी। ए, बुरा है, बुरा। बुरा नहीं है, मिनी। ᱫᱟᱠᱟ ᱡᱚᱢ ᱞᱟᱹᱜᱤᱫ ᱦᱮᱡ ᱮᱱᱟᱭ ᱱᱤᱛᱚᱜ᱾ मिनी है। ᱱᱚᱰᱮ ᱥᱟᱨᱟᱫᱤᱱ ᱫᱟᱠᱟ ᱞᱮ ᱫᱚᱦᱚ ᱠᱟᱜ ᱜᱮᱭᱟ ᱥᱮ, ᱡᱟᱦᱟᱸᱭ ᱵᱟᱝ ᱡᱟᱦᱟᱸᱭ ᱦᱤᱡᱩᱜ ᱟᱠᱚ᱾ ᱮ ᱵᱩᱨᱟ, ᱫᱟᱠᱟ ᱡᱚᱢ ᱦᱮᱡ ᱮᱱᱟᱢ? ᱵᱩᱨᱟ, ᱫᱟᱠᱟ ᱡᱚᱢ ᱦᱮᱡ ᱮᱱᱟᱢ? ᱟᱞᱚ ᱫᱟᱹᱨᱩᱲ ᱮᱢ ᱠᱷᱟᱱ᱾ ᱵᱩᱨᱟ ᱫᱟᱠᱟ ᱡᱚᱢ ᱩᱱᱤ ᱛᱟᱹᱨᱤᱡ᱾ ᱧᱮᱞ ᱢᱮ ᱛᱤᱱᱟᱹᱜ ᱪᱮᱦᱨᱟ ᱫᱟᱠᱟ ᱡᱚᱢᱮᱜᱼᱟᱭ ᱥᱮ᱾ ᱵᱩᱨᱟᱹ ᱛᱟᱞᱮ ᱫᱟᱠᱟ ᱡᱚᱢᱮᱫ ᱱᱚᱰᱮ᱾ ᱣᱟᱦ! ᱵᱩᱨᱟᱹ ᱫᱟᱠᱟ ᱡᱚᱢᱮᱫᱼᱟᱭ᱾ ᱢᱟᱪᱷᱚᱨ ᱠᱟᱴᱟᱣ ᱢᱮ᱾ ᱥᱤᱠᱲᱤᱡ ᱠᱚ ᱜᱮᱨᱤᱧ ᱠᱟᱱᱟ᱾ ᱟᱨ ᱡᱚᱢ ᱪᱟᱵᱟ ᱠᱮᱜᱼᱟᱭ᱾ ᱮ, ᱫᱟᱠᱟ ᱡᱚᱢ ᱠᱮᱜᱼᱟᱭ ᱥᱮ? ᱟᱨ ᱱᱤᱛᱚᱜ ᱫᱟᱠᱟ ᱡᱚᱢ ᱠᱟᱛᱮ ᱪᱟᱞᱟᱜᱼᱟᱭ᱾ ᱫᱟᱠᱟ ᱡᱚᱢ ᱜᱮ ᱦᱤᱡᱩᱜᱼᱟ ᱱᱚᱰᱮ ᱫᱚ᱾ ᱟᱞᱮ ᱢᱟ ᱫᱟᱠᱟ ᱵᱟᱝ ᱧᱟᱢᱚᱜᱼᱟ ᱤᱱᱟᱹ ᱥᱮ? ᱵᱟᱪᱪᱟ? भी नहीं है। बुरा है, बुरा। बुरा भी नहीं है। बुरा तो कल बुरा भी नहीं है। उधर चले। ᱚᱸᱰᱮ ᱫᱩᱲᱩᱵ ᱟᱠᱟᱱᱟᱭ ᱩᱱᱤ ᱛᱟᱹᱨᱤ᱾ ᱩᱱᱤ ᱚᱸᱰᱮ ᱫᱩᱲᱩᱵ ᱟᱠᱟᱱᱟᱭ, ᱩᱱᱤ ᱛᱟᱹᱨᱤ ᱚᱸᱰᱮ ᱜᱟᱹᱫᱩᱨ ᱵᱟᱲᱟᱜ ᱠᱟᱱᱟᱭ᱾ ᱜᱟᱹᱫᱩᱨ ᱵᱟᱲᱟᱜ ᱠᱟᱱᱟᱭ᱾ ᱩᱭ, ᱪᱟᱞᱟᱣᱮᱱᱟᱭ᱾ ᱫᱟᱹᱲ ᱠᱮᱜᱼᱟᱭ᱾ ᱪᱟᱞᱟᱣᱮᱱᱟᱭ᱾ ᱟᱨ ᱥᱤᱠᱲᱤᱡ ᱠᱚ ᱜᱮᱜᱮᱨ ᱠᱟᱱᱟ ᱱᱤᱛᱚᱜ ᱠᱷᱚᱡ᱾ ᱟᱨ ᱛᱮᱦᱮᱧ ᱤᱧ ᱢᱟ ᱠᱟᱹᱢᱤ ᱨᱮᱜᱮ ᱵᱤᱡᱤ ᱛᱟᱦᱮᱸ ᱠᱟᱹᱱᱟᱹᱧ, ᱛᱚ ᱵᱮᱥᱤ ᱵᱞᱚᱜ ᱠᱚᱫᱚ ᱵᱟᱹᱧ ᱠᱚᱨᱟᱣ ᱫᱟᱲᱮᱭᱟᱜᱼᱟ ᱪᱮᱫ ᱞᱮᱠᱟ᱾ ᱟᱨ ᱜᱟᱛᱮ ᱠᱚ, ᱛᱮᱦᱮᱧᱟᱜ ᱵᱷᱤᱰᱤᱭᱳ ᱠᱚ ᱪᱮᱫ ᱞᱮᱠᱟ ᱛᱟᱦᱮᱸ ᱠᱟᱱᱟ, ᱛᱚ ᱟᱯᱮ ᱠᱚ ᱵᱟᱰᱟᱭᱟᱯᱮ᱾ ᱟᱨ ᱛᱮᱦᱮᱧ ᱵᱮᱥᱤ ᱢᱚᱛᱚ ᱵᱞᱚᱜ ᱦᱚᱸ ᱵᱟᱹᱧ ᱠᱚᱨᱟᱣ ᱫᱟᱲᱮᱭᱟᱜᱼᱟ᱾ ᱟᱨ ᱩᱱᱤ ᱯᱷᱩᱨᱛᱤ ᱧᱮᱞ ᱢᱮ, ᱴᱷᱮᱸᱜᱟᱭᱟ ᱵᱚᱱ ᱥᱚᱛᱚ ᱧᱮᱞᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮᱭᱟ ᱮᱱᱠᱷᱟᱱ ᱫᱚ ᱪᱮᱱᱮᱞ ᱠᱚ ᱛᱟᱞᱮ ᱥᱟᱵᱥᱠᱨᱟᱭᱤᱵ ᱠᱟᱜ ᱯᱮ ᱥᱮ᱾ ᱮᱱᱠᱷᱟᱱ ᱟᱨ ᱥᱟᱶᱛᱮ ᱚᱱᱟ ᱵᱮᱞ ᱟᱭᱠᱚᱱ ᱵᱚᱴᱚᱱ ᱫᱟᱵᱟᱣ ᱠᱟᱜ ᱯᱮ, ᱮᱱᱠᱷᱟᱱ ᱱᱟᱣᱟ ᱡᱚᱠᱷᱚᱱ ᱵᱷᱤᱰᱤᱭᱳ ᱠᱚᱞᱮ ᱟᱯᱞᱳᱰᱟ ᱛᱚᱠᱷᱚᱱ ᱜᱮ ᱱᱳᱴᱤᱯᱷᱤᱠᱮᱥᱚᱱ ᱧᱟᱢᱚᱜᱼᱟ᱾ ᱟᱨ ᱱᱩᱭ ᱯᱷᱩᱨᱛᱤ ᱚᱠᱟ ᱥᱮᱫ ᱪᱟᱞᱟᱣᱮᱱᱟ ᱱᱮᱛᱟᱨ? ᱦᱟᱱᱛᱮ ᱪᱟᱞᱟᱣᱮᱱᱟ᱾ ᱟᱨ ᱪᱷᱳᱴᱟ ᱵᱟᱪᱪᱟ ᱱᱩᱭ ᱛᱟᱹᱨᱤᱱ ᱱᱚᱰᱮ᱾ ᱟᱨ ᱱᱤᱛᱚᱜ ᱠᱷᱚᱡ ᱜᱮ ᱢᱟᱫᱟ ᱢᱟᱫᱟ ᱵᱩᱡᱷᱟᱹᱜ ᱠᱟᱱᱟ᱾